ᱛᱟᱯᱚ᱾ ᱦᱮᱸ? ᱚᱠᱟ ᱛᱮᱢ ᱪᱟᱞᱟᱜ ᱠᱟᱱᱟ? ᱵᱚᱞ ᱠᱷᱮᱞᱤᱧ ᱪᱟᱞᱟᱜ ᱠᱟᱱᱟ᱾ ᱦᱟᱯᱮ ᱥᱮ, ᱟᱸᱡᱚᱢ ᱧᱚᱜ ᱞᱮᱢ ᱠᱟᱹᱴᱤᱡ᱾ ᱪᱮᱫ? ᱦᱮᱡ ᱞᱮᱱ ᱢᱮ, ᱦᱮᱡ ᱞᱮᱱ ᱢᱮ᱾ ᱛᱮᱯᱚ᱾ ᱦᱮᱸ᱾ ᱰᱟᱺᱜᱩᱣᱟᱹ ᱫᱚᱠᱟᱱ ᱠᱷᱚᱱᱟᱜ ᱢᱤᱫ ᱠᱟᱴᱷᱟ ᱯᱩᱸᱜᱤ ᱠᱤᱨᱤᱧ ᱟᱹᱜᱩ ᱜᱚᱫ ᱠᱟᱜ ᱢᱮᱥᱮ ᱫᱩ᱾ ᱤᱧ ᱫᱚ ᱱᱤᱛᱚᱜ ᱫᱚ ᱵᱟᱹᱧ ᱪᱟᱞᱟᱜᱼᱟ᱾ ᱰᱟᱺᱜᱩᱣᱟᱹ ᱫᱚᱠᱟᱱ ᱛᱤᱥ ᱠᱚ ᱵᱟᱯᱞᱟᱭᱟ, ᱩᱱ ᱦᱤᱞᱳᱜ ᱤᱧ ᱪᱟᱞᱟᱜᱼᱟ᱾ ᱮᱭᱟ, ᱰᱟᱺᱜᱩᱣᱟᱹ ᱫᱚᱠᱟᱱ ᱫᱚ ᱵᱟᱯᱞᱟ ᱟᱠᱟᱫ ᱟᱠᱚ᱾ ᱰᱟᱺᱜᱩᱣᱟᱹ ᱫᱚᱠᱟᱱ ᱫᱚ ᱰᱟᱺᱜᱩᱣᱟᱹ ᱦᱟᱲᱟᱢᱮ ᱛᱟᱦᱮᱱ ᱛᱮ ᱚᱱᱟᱛᱮ ᱰᱟᱺᱜᱩᱣᱟᱹ ᱫᱚᱠᱟᱱ ᱠᱚ ᱢᱮᱛᱟᱜᱼᱟ, ᱵᱩᱡᱷᱟᱹᱣ ᱠᱮᱜᱼᱟᱢ? ᱫᱚᱠᱟᱱ ᱦᱟᱱᱟ ᱫᱷᱟᱨᱮ ᱨᱟᱺᱰᱤ ᱵᱩᱲᱦᱤ ᱦᱟᱺᱰᱤ ᱟᱹᱠᱷᱨᱤᱧ ᱫᱚᱭ, ᱚᱱᱟ ᱫᱚ ᱪᱮᱫ ᱨᱟᱺᱰᱤ ᱵᱷᱟᱹᱴᱤ ᱠᱚ ᱢᱮᱛᱟᱜᱼᱟ? ᱮᱭᱟ, ᱨᱟᱺᱰᱤ ᱵᱷᱟᱹᱴᱤ ᱫᱚ ᱵᱟᱝ ᱜᱮ, ᱩᱱᱤ ᱨᱟᱺᱰᱤ ᱵᱩᱲᱦᱤ ᱫᱚ ᱟᱢ ᱦᱚᱯᱚᱱ ᱟᱭᱳ ᱠᱟᱱᱟ, ᱵᱩᱡᱷᱟᱹᱣ ᱠᱮᱜᱼᱟᱢ? ᱦᱳᱭ᱾ ᱨᱟᱺᱰᱤ ᱵᱩᱲᱦᱤ ᱫᱚ ᱟᱞᱚᱢ ᱢᱮᱱᱟ, ᱦᱳᱭ ᱥᱮ? ᱦᱳᱭ᱾ ᱟᱪᱪᱷᱟ, ᱫᱩ ᱪᱟᱞᱟᱣ ᱜᱚᱫᱚᱜ ᱢᱮ, ᱫᱩ᱾ ᱤᱧ ᱫᱚ ᱱᱤᱛᱚᱜ ᱫᱚ ᱵᱟᱹᱧ ᱪᱟᱞᱟᱜᱼᱟ᱾ ᱭᱟ, ᱪᱟᱞᱟᱜ ᱢᱮᱥᱮ ᱫᱩ, ᱪᱟᱞᱟᱜ ᱢᱮ᱾ ᱤᱧ ᱫᱚ ᱵᱟᱹᱧ ᱪᱟᱞᱟᱜᱼᱟ ᱱᱤᱛᱚᱜ ᱫᱚ᱾ ᱵᱟᱢ ᱪᱟᱞᱟᱜᱼᱟ? ᱵᱟᱢ ᱪᱟᱞᱟᱜᱼᱟ ᱥᱮᱭᱟ? ᱦᱟᱹᱴ, ᱤᱧ ᱫᱚ ᱱᱤᱛᱚᱜ ᱫᱚ ᱵᱟᱹᱧ ᱪᱟᱞᱟᱜᱼᱟ᱾ ᱭᱟ, ᱪᱟᱞᱟᱜ ᱢᱮ ᱫᱩ, ᱵᱟᱝᱠᱷᱟᱱ ᱱᱟᱜ ᱨᱟᱹᱜᱤ ᱦᱚᱪᱚᱧ ᱠᱟᱱᱟᱢ᱾ ᱪᱟᱞᱟᱜ ᱢᱮ ᱫᱩ, ᱪᱟᱞᱟᱣ ᱜᱚᱫᱚᱜ ᱢᱮ᱾ ᱤᱧ ᱫᱚ ᱱᱤᱛᱚᱜ ᱫᱚ ᱵᱟᱹᱧ ᱪᱟᱞᱟᱜᱼᱟ᱾ ᱪᱟᱞᱟᱜ ᱢᱮᱭᱟ, ᱪᱟᱞᱟᱜ ᱢᱮ ᱫᱩ᱾ ᱤᱧ ᱫᱚ ᱱᱤᱛᱚᱜ ᱫᱚ ᱵᱟᱹᱧ ᱪᱟᱞᱟᱜᱼᱟ᱾ ᱪᱟᱞᱟᱜ ᱢᱮ, ᱟᱨ ᱵᱟᱠᱷᱟᱱ ᱥᱚᱵᱚᱜ ᱜᱚᱫ ᱠᱟᱢᱟ᱾ ᱤᱧ ᱫᱚ ᱵᱟᱹᱧ ᱪᱟᱞᱟᱜᱼᱟ᱾ ᱥᱚᱵᱚᱜ ᱠᱟᱱᱟᱢ, ᱤᱧ ᱫᱚ ᱵᱟᱹᱧ ᱪᱟᱞᱟᱜᱼᱟ᱾ ᱦᱮᱡ ᱞᱮᱱ ᱢᱮ, ᱵᱟᱹᱧ ᱥᱚᱵᱚᱜ ᱢᱮᱭᱟ, ᱫᱮᱞᱟ ᱦᱮᱡ ᱞᱮᱱ ᱢᱮ᱾ ᱟᱸᱡᱚᱢ ᱞᱮᱢ, ᱟᱸᱡᱚᱢ ᱞᱮᱢ᱾ ᱠᱟᱛᱷᱟ ᱫᱚ ᱱᱚᱣᱟ᱾ ᱛᱮᱯᱚ, ᱦᱮᱸ᱾ ᱫᱩ ᱪᱟᱞᱟᱣ ᱜᱚᱫᱚᱜ ᱢᱮ, ᱪᱟᱞᱟᱣ ᱜᱚᱫᱚᱜ ᱢᱮ ᱫᱩ᱾ ᱤᱧ ᱫᱚ ᱵᱟᱹᱧ ᱪᱟᱞᱟᱜᱼᱟ᱾ ᱥᱚᱵᱚᱜ ᱠᱟᱫᱤᱧᱟᱢ, ᱥᱚᱵᱚᱜ ᱵᱟᱠᱷᱨᱟ 5 ᱴᱟᱠᱟ ᱫᱚᱧ ᱦᱟᱛᱟᱣ ᱜᱮᱭᱟ᱾ 5 ᱴᱟᱠᱟ? ᱦᱮᱸ᱾ ᱥᱚᱵᱚᱜ ᱢᱟᱢ ᱥᱚᱵᱚᱜ ᱠᱤᱫᱤᱧᱟ᱾ ᱦᱮᱸ᱾ ᱯᱩᱴᱩᱨ ᱢᱟ ᱵᱟᱢ ᱯᱩᱴᱩᱨ ᱞᱤᱫᱤᱧᱟ᱾ ᱵᱟᱠᱷᱟᱱ 5 ᱴᱟᱠᱟ ᱯᱩᱭᱥᱟᱹ ᱦᱚᱸ ᱵᱟᱹᱧ ᱦᱟᱛᱟᱣ ᱠᱮᱭᱟ᱾ ᱵᱟᱢ ᱦᱟᱛᱟᱣ ᱠᱮᱭᱟ ᱛᱚ? ᱱᱮᱛᱟᱨ ᱜᱤᱫᱽᱨᱟᱹ ᱢᱟ ᱟᱹᱰᱤ ᱠᱚ ᱱᱮᱠᱟ ᱜᱮᱭᱟ᱾ ᱢᱮᱱᱟᱜ ᱜᱮ ᱵᱟᱠᱚ ᱟᱸᱡᱚᱢᱟ, ᱵᱷᱮᱡᱟᱣᱟᱜ ᱜᱮ ᱵᱟᱠᱚ ᱟᱸᱡᱚᱢᱟ᱾ ᱟᱢ ᱜᱮᱛᱚᱢ ᱱᱮᱠᱟᱧ ᱠᱟᱱᱟ, ᱵᱟᱠᱷᱟᱱ ᱤᱧ ᱱᱮᱠᱟ ᱜᱮ ᱵᱟᱠᱚ ᱢᱤᱛᱟᱹᱧᱟ᱾ ᱤᱧ ᱜᱮ ᱱᱮᱠᱟᱧ ᱢᱮᱛᱟᱢ ᱠᱟᱱᱟ ᱵᱟᱝ? ᱟᱞᱮ ᱫᱚ ᱯᱟᱹᱦᱤᱞ ᱫᱚ ᱟᱯᱮ ᱞᱮᱠᱟ ᱜᱤᱫᱽᱨᱟᱹ ᱞᱮ ᱛᱟᱦᱮᱸ ᱠᱟᱱ ᱡᱚᱠᱷᱚᱱ ᱫᱚ ᱥᱮᱬᱟ ᱦᱚᱲ ᱡᱟᱦᱟᱸ ᱠᱟᱛᱷᱟ ᱠᱚ ᱢᱮᱛᱟ ᱞᱮᱭᱟ, ᱚᱱᱟ ᱜᱮᱞᱮ ᱟᱸᱡᱚᱢᱟ᱾ ᱵᱩᱡᱷᱟᱹᱣ ᱠᱮᱜᱼᱟᱢ? ᱮ ᱜᱚᱲᱚᱢ ᱦᱟᱲᱟᱢ, ᱦᱮᱸ᱾ ᱟᱢ ᱫᱚ ᱛᱤᱱᱟᱹᱜ ᱥᱮᱫᱟᱭ ᱨᱤᱱᱤᱡ ᱜᱤᱫᱽᱨᱟᱹ ᱠᱟᱱᱟᱢ? ᱟᱸᱡᱚᱢ ᱢᱮ, ᱤᱧ ᱫᱚ ᱛᱮᱯᱚ ᱦᱟᱱᱮ ᱵᱨᱤᱴᱤᱥ ᱟᱢᱚᱞ ᱨᱤᱱᱤᱡ ᱠᱟᱹᱱᱟᱹᱧ᱾ ᱚᱱᱮ ᱛᱩᱲᱩᱠ ᱜᱚᱯᱚᱡ ᱠᱚᱦᱚᱧ ᱧᱮᱞ ᱛᱤᱭᱳᱜ ᱟᱠᱟᱫᱼᱟ᱾ ᱛᱩᱲᱩᱠ ᱜᱚᱯᱚᱡ ᱡᱚᱠᱷᱚᱱ ᱫᱚ ᱟᱞᱮ ᱫᱚ ᱵᱷᱩᱨ ᱡᱩᱣᱟᱹᱱ ᱜᱷᱤᱴ ᱜᱷᱟᱴ ᱠᱚᱲᱟ ᱞᱮ ᱛᱟᱦᱮᱸ ᱠᱟᱱᱟ, ᱵᱩᱡᱷᱟᱹᱣ ᱠᱮᱜᱼᱟᱢ? ᱮ ᱜᱚᱲᱚᱢ ᱦᱟᱲᱟᱢ, ᱦᱮᱸ? ᱛᱩᱲᱩᱠ ᱜᱚᱯᱚᱡ ᱡᱚᱠᱷᱚᱱ ᱫᱚ ᱛᱤᱱᱟᱹᱜ ᱛᱩᱲᱩᱠ ᱮᱢ ᱜᱚᱡ ᱞᱮᱫ ᱠᱚᱣᱟ? ᱛᱤᱱᱟᱹᱜ ᱛᱩᱲᱩᱠ ᱤᱧ ᱜᱚᱡ ᱞᱮᱫ ᱠᱚᱣᱟ, ᱟᱸᱡᱚᱢ ᱢᱮ᱾ ᱢᱤᱫᱴᱟᱝ ᱤᱧ ᱜᱚᱡ ᱞᱮᱫᱮᱭᱟ᱾ ᱮ ᱜᱚᱲᱚᱢ ᱦᱟᱲᱟᱢ, ᱦᱮᱸ? ᱛᱩᱲᱩᱠ ᱫᱚ ᱪᱮᱫ ᱞᱮᱠᱟᱛᱮᱢ ᱜᱚᱡ ᱞᱮᱫᱮᱭᱟ? ᱛᱩᱲᱩᱠ ᱫᱚ ᱫᱟᱹᱲᱮᱫ ᱛᱟᱦᱮᱸ ᱠᱟᱱᱟ, ᱠᱟᱴᱟ ᱨᱤᱧ ᱢᱟᱜ ᱟᱫᱮᱭᱟ᱾ ᱦᱚᱴᱚᱜ ᱨᱮ ᱪᱮᱫᱟᱜ ᱵᱟᱢ ᱢᱟᱜ ᱞᱮᱫᱮᱭᱟ? ᱭᱟ, ᱦᱚᱴᱚᱜ ᱫᱚ ᱚᱠᱚᱭ ᱪᱚ ᱢᱟᱲᱟᱝ ᱨᱮᱠᱚ ᱢᱟᱜ ᱛᱚᱯᱟᱜ ᱟᱠᱟᱫ ᱛᱟᱦᱮᱸ ᱠᱟᱱᱟ, ᱚᱱᱟᱛᱮ ᱠᱟᱴᱟ ᱨᱤᱧ ᱢᱟᱜ ᱠᱮᱫᱮᱭᱟ᱾ ᱜᱚᱲᱚᱢ ᱦᱟᱲᱟᱢ, ᱤᱧ ᱜᱚᱲᱚᱢ ᱵᱩᱲᱦᱤ ᱫᱚ ᱪᱮᱫ ᱞᱮᱠᱟ ᱵᱟᱯᱞᱟ ᱛᱮᱢ ᱟᱹᱜᱩ ᱞᱮᱫᱮᱭᱟ? ᱟᱸᱡᱚᱢ ᱢᱮ, ᱟᱢ ᱜᱚᱲᱚᱢ ᱵᱩᱰᱷᱤ ᱫᱚ ᱱᱚᱝᱠᱟᱧ ᱟᱹᱜᱩ ᱞᱮᱫᱮ ᱫᱚ, ᱩᱱᱤ ᱫᱚ ᱚᱨ ᱠᱟᱛᱮᱧ ᱟᱹᱜᱩ ᱠᱮᱫᱮᱭᱟ, ᱚᱨ ᱟᱹᱜᱩ᱾ ᱮ ᱜᱚᱲᱚᱢ ᱦᱟᱲᱟᱢ, ᱦᱮᱸ? ᱤᱧ ᱜᱚᱲᱚᱢ ᱵᱩᱲᱦᱤ ᱫᱚ ᱚᱠᱟ ᱠᱷᱚᱱ ᱚᱨ ᱠᱟᱛᱮᱢ ᱟᱹᱜᱩ ᱞᱮᱫᱮᱭᱟ? ᱟᱸᱡᱚᱢ ᱢᱮ, ᱭᱟ, ᱟᱞᱮ ᱫᱚ ᱠᱩᱞᱦᱤ ᱢᱩᱪᱟᱹᱫ ᱨᱮ ᱯᱷᱩᱴᱵᱚᱞ ᱞᱮ ᱮᱱᱮᱡ ᱠᱟᱱ ᱛᱟᱦᱮᱸ ᱠᱟᱱᱟ, ᱠᱷᱮᱞ ᱠᱟᱱ ᱛᱟᱦᱮᱸ ᱟᱞᱮ᱾ ᱟᱫᱚ ᱩᱱ ᱡᱚᱠᱷᱚᱱ ᱠᱩᱲᱤ ᱠᱚ ᱦᱟᱴ ᱠᱷᱚᱱ ᱠᱚ ᱨᱩᱣᱟᱹᱲ ᱠᱟᱱᱟ, ᱤᱧ ᱫᱚ ᱪᱮᱦᱨᱟ ᱠᱩᱲᱤᱧ ᱧᱮᱞ ᱠᱟᱛᱮ ᱮᱠᱫᱚᱢ ᱥᱟᱵ ᱠᱟᱛᱮᱧ ᱚᱨ ᱟᱹᱜᱩ ᱠᱮᱫᱮᱭᱟ᱾ ᱦᱮᱸ? ᱮᱱᱠᱷᱟᱱ ᱜᱟᱛᱮ ᱠᱩᱲᱤ ᱠᱚ ᱫᱚᱢᱮ ᱫᱮᱭᱟ ᱠᱚᱨᱮ ᱰᱟᱢ ᱰᱩᱢ ᱠᱚ ᱠᱤᱞᱦᱟᱹᱣ ᱠᱤᱫᱤᱧᱟ᱾ ᱮ ᱜᱚᱲᱚᱢ ᱦᱟᱲᱟᱢ, ᱦᱮᱸ᱾ ᱤᱧ ᱦᱚᱸ ᱪᱮᱦᱨᱟ ᱠᱩᱲᱤ ᱧᱮᱞ ᱠᱟᱛᱮᱧ ᱚᱨ ᱟᱹᱜᱩᱭᱮᱭᱟ᱾ ᱚᱨ ᱟᱹᱜᱩᱭᱮᱭᱟᱢ? ᱦᱮᱸ᱾ ᱮᱭᱟ, ᱟᱞᱚᱢ ᱚᱨ ᱟᱹᱜᱩᱭᱮᱭᱟ᱾ ᱯᱟᱹᱦᱤᱞ ᱞᱮᱠᱟ ᱫᱚ ᱱᱮᱛᱟᱨ ᱫᱚ ᱚᱨ ᱟᱹᱜᱩ ᱫᱚ ᱵᱟᱭ ᱜᱟᱱᱚᱜᱼᱟ, ᱵᱩᱡᱷᱟᱹᱣ ᱠᱮᱜᱼᱟᱢ? ᱱᱮᱛᱟᱨ ᱫᱚ ᱟᱹᱰᱤ ᱡᱳᱨ ᱠᱚ ᱫᱟᱫᱟᱞᱟ᱾ ᱟᱨ 4-5 ᱞᱟᱠᱷ ᱴᱟᱠᱟ ᱠᱚ ᱡᱩᱨᱤᱢᱟᱱᱟ, ᱟᱨ ᱥᱚᱸᱜᱮ ᱛᱮᱜᱮ ᱜᱚᱱᱚᱝ ᱠᱚᱦᱚᱸ ᱠᱚ ᱜᱚᱦᱚᱲ ᱤᱫᱤᱭᱟ, ᱰᱷᱤᱝᱠᱤ ᱠᱚᱦᱚᱸ ᱠᱚ ᱜᱚᱜ ᱤᱫᱤᱭᱟ᱾ ᱟᱨ ᱮᱠᱫᱚᱢ ᱤᱭᱟᱹ, ᱚᱱᱮ ᱪᱮᱫ ᱵᱚ ᱢᱮᱱ ᱫᱚ ᱵᱚᱭᱦᱟ, ᱦᱩᱲᱩᱝ ᱫᱚᱵᱚᱱ ᱩᱱᱤᱢ ᱧᱮᱞ ᱟᱠᱟᱫ ᱥᱮ ᱟᱵᱚᱣᱟᱜ ᱢᱮᱱᱟᱜ ᱫᱚ? ᱦᱮᱸ᱾ ᱩᱠᱷᱩᱲ ᱠᱚᱦᱚᱸ ᱠᱚ ᱜᱚᱜ ᱤᱫᱤᱭᱟ᱾ ᱚᱠᱟ ᱞᱮᱠᱟᱢ ᱵᱩᱡᱷᱟᱹᱣ? ᱮ ᱜᱚᱲᱚᱢ ᱦᱟᱲᱟᱢ, ᱟᱵᱚᱣᱟᱜ ᱢᱟ ᱰᱷᱤᱝᱠᱤ ᱦᱚᱸ ᱵᱟᱹᱱᱩᱜ ᱛᱟᱵᱚᱱ ᱫᱚ, ᱪᱮᱫ ᱠᱚ ᱤᱫᱤᱭᱟ? ᱱᱮᱛᱟᱨ ᱫᱚ ᱚᱨ ᱠᱟᱛᱮ ᱟᱹᱜᱩ ᱫᱚ ᱵᱟᱝ ᱜᱟᱱᱚᱜᱼᱟ, ᱵᱩᱡᱷᱟᱹᱣ ᱠᱮᱜᱼᱟᱢ? ᱚᱱᱟ ᱡᱩᱜᱽ ᱫᱚ ᱯᱟᱨᱚᱢᱮᱱᱟ᱾ ᱮ ᱜᱚᱲᱚᱢ ᱦᱟᱲᱟᱢ, ᱦᱮᱸ᱾ ᱤᱧ ᱚᱱᱟ ᱡᱩᱜᱽ ᱨᱤᱧ ᱡᱚᱱᱢᱚ ᱞᱮᱠᱷᱟᱱ ᱪᱮᱦᱨᱟ ᱠᱩᱲᱤ ᱧᱮᱞ ᱠᱟᱛᱮ ᱚᱨ ᱠᱟᱛᱮ ᱤᱧ ᱟᱹᱜᱩ ᱠᱮᱭᱟ᱾ ᱚᱨ ᱠᱟᱛᱮ ᱜᱮᱢ ᱟᱹᱜᱩ ᱠᱮᱭᱟ? ᱦᱮᱸ᱾ ᱭᱟ, ᱚᱱᱟ ᱡᱩᱜᱽ ᱨᱮᱫᱚ ᱪᱤᱠᱟᱹᱢ ᱡᱚᱱᱢᱚᱜᱼᱟ? ᱩᱱ ᱡᱚᱠᱷᱚᱱ ᱫᱚ ᱟᱢ ᱵᱟᱵᱟ ᱜᱮ ᱟᱹᱣᱨᱤ ᱡᱚᱱᱢᱚᱜ ᱫᱚᱭ, ᱟᱨ ᱪᱤᱠᱟᱹᱛᱮ ᱟᱢ ᱟᱭᱳ ᱟᱹᱜᱩᱭ ᱛᱮ ᱟᱢᱮᱢ ᱡᱚᱱᱢᱚᱜᱼᱟ? ᱮ ᱜᱚᱲᱚᱢ ᱦᱟᱲᱟᱢ᱾ ᱦᱮᱸ᱾ ᱵᱟᱯᱞᱟ ᱨᱮᱢ ᱛᱟᱭᱱᱚᱢ ᱮᱱᱟ᱾ ᱛᱟᱭᱚᱢ ᱮᱱᱟᱹᱧ᱾ ᱞᱚᱜᱚᱱ ᱫᱷᱟᱨᱟ ᱵᱟᱯᱞᱟᱜ ᱠᱷᱟᱱ, ᱦᱮᱸ᱾ ᱤᱧ ᱵᱟᱵᱟᱢ ᱡᱚᱱᱢᱚ ᱠᱮᱭᱟ, ᱟᱨ ᱚᱱᱟ ᱥᱟᱶᱛᱮ ᱤᱧ ᱦᱚᱧ ᱡᱚᱱᱢᱚ ᱠᱚᱜᱼᱟ᱾ ᱴᱷᱤᱠ ᱜᱮᱢ ᱢᱮᱱ ᱟᱠᱟᱫ, ᱵᱟᱯᱞᱟᱜ ᱨᱮ ᱛᱟᱭᱚᱢ ᱧᱚᱜ ᱮᱱᱟ᱾ ᱟᱪᱪᱷᱟ, ᱟᱸᱡᱚᱢ ᱢᱮ᱾ ᱟᱫᱚ ᱚᱨ ᱠᱟᱛᱮ ᱫᱚ ᱟᱞᱚᱢ ᱟᱹᱜᱩ ᱠᱚᱣᱟ, ᱵᱩᱡᱷᱟᱹᱣ ᱠᱮᱜᱼᱟᱢ ᱥᱮ? ᱵᱷᱟᱹᱜᱤ ᱴᱷᱤᱠ ᱚᱞ ᱯᱟᱲᱦᱟᱜ ᱢᱮ᱾ ᱚᱞ ᱯᱟᱲᱦᱟᱢ ᱪᱮᱫ ᱞᱮᱠᱷᱟᱱ ᱪᱮᱦᱨᱟ ᱪᱮᱦᱨᱟ ᱠᱩᱲᱤ ᱠᱚ ᱟᱠᱚ ᱛᱮᱜᱮ ᱜᱩᱭᱩᱨ ᱜᱩᱭᱩᱨ ᱪᱩᱴ ᱞᱮᱠᱟ ᱠᱚ ᱯᱟᱸᱡᱟ ᱢᱮᱭᱟ, ᱵᱩᱡᱷᱟᱹᱣ ᱠᱮᱜᱼᱟᱢ? ᱦᱮᱸ, ᱱᱤᱛᱚᱜ ᱫᱚᱧ ᱵᱩᱡᱷᱟᱹᱣ ᱠᱟᱜᱼᱟ᱾ ᱮ ᱜᱚᱲᱚᱢ ᱦᱟᱲᱟᱢ᱾ ᱦᱮᱸ᱾ ᱵᱟᱯᱞᱟᱜ ᱨᱮᱢ ᱛᱟᱭᱱᱚᱢ ᱮᱱᱛᱮ ᱤᱧ ᱦᱚᱸ ᱟᱹᱰᱤ ᱯᱚᱥᱛᱟᱧ ᱵᱩᱡᱷᱟᱹᱣᱮᱫᱼᱟ᱾ ᱟᱹᱰᱤ ᱯᱚᱥᱛᱟᱢ ᱵᱩᱡᱷᱟᱹᱣ ᱠᱮᱜᱼᱟ? ᱦᱮᱸ᱾